ᱥᱟᱱᱟᱢ ᱠᱚ ᱡᱚᱦᱟᱨ᱾ ᱞᱤᱴᱟᱹ ᱵᱷᱤᱰᱤᱭᱳ ᱛᱚᱨᱚᱯ ᱠᱷᱚᱱ ᱥᱟᱱᱟᱢ ᱠᱚ ᱟᱭᱢᱟ ᱟᱭᱢᱟ ᱜᱩᱱ ᱢᱟᱱᱟᱣ, ᱡᱤᱣᱤ ᱥᱟᱹᱜᱟᱹᱭ ᱨᱮᱭᱟᱜ ᱫᱩᱞᱟᱹᱲ ᱟᱨ ᱡᱚᱦᱟᱨ᱾ ᱡᱟᱦᱟᱸᱭ ᱠᱚ ᱱᱚᱣᱟ ᱞᱤᱴᱟᱹ ᱵᱷᱤᱰᱤᱭᱳ ᱯᱮ ᱧᱮᱞᱮᱫ ᱫᱚ, ᱱᱚᱣᱟ ᱫᱚ ᱵᱟᱹᱲᱛᱤ ᱠᱟᱭ ᱜᱮ ᱢᱮᱱᱟᱜᱼᱟ ᱡᱤᱣᱤ ᱥᱟᱹᱜᱟᱹᱭ ᱨᱮᱭᱟᱜ, ᱦᱚᱲᱢᱚ ᱥᱟᱹᱜᱟᱹᱭ ᱨᱮᱭᱟᱜ ᱫᱚ ᱵᱟᱝ᱾ ᱪᱮᱫᱟᱜ ᱥᱮ ᱡᱤᱣᱤ ᱨᱮᱜᱮ ᱵᱩᱫ ᱢᱮᱱᱟᱜᱼᱟ, ᱡᱤᱣᱤ ᱨᱮᱜᱮ ᱟᱹᱠᱤᱞ ᱢᱮᱱᱟᱜᱼᱟ, ᱡᱤᱣᱤ ᱨᱮᱜᱮ ᱡᱷᱚᱛᱚ ᱞᱮᱠᱟᱱᱟᱜ ᱠᱟᱹᱢᱤ ᱦᱚᱨᱟ ᱢᱮᱱᱟᱜᱼᱟ᱾ ᱟᱨ ᱱᱚᱣᱟ ᱦᱚᱲᱢᱚ ᱨᱮᱫᱚ, ᱦᱚᱲᱢᱚ ᱫᱚ ᱡᱚᱱᱛᱨᱚ ᱞᱮᱠᱟ, ᱡᱟᱥᱴ ᱡᱤᱣᱤ ᱚᱠᱟ ᱞᱮᱠᱟᱭ ᱪᱟᱞᱟᱣᱟ ᱟᱡᱟᱜ ᱵᱩᱫ ᱟᱹᱠᱤᱞ ᱛᱮ, ᱚᱱᱠᱟ ᱜᱮ ᱱᱚᱣᱟ ᱦᱚᱲᱢᱚᱭ ᱠᱟᱹᱢᱤᱭᱟ᱾ ᱛᱮᱦᱮᱧ ᱥᱚᱛ ᱜᱩᱨᱩᱵᱟᱨ, ᱥᱚᱛ ᱜᱩᱨᱩᱣᱟᱜ ᱠᱟᱛᱷᱟ ᱠᱟᱹᱴᱤᱡ ᱵᱚᱱ ᱨᱚᱯᱚᱲᱟ, ᱥᱚᱛ ᱜᱩᱨᱩᱣᱟᱜ ᱢᱩᱨᱟᱹᱞᱤ ᱠᱟᱹᱴᱤᱡ ᱵᱚᱱ ᱟᱸᱡᱚᱢᱟ, ᱛᱤᱨᱤ ᱟᱹᱭᱠᱟᱹᱣ ᱞᱮᱠᱟᱱ ᱛᱤᱨᱭᱳ᱾ ᱪᱚᱞᱚ ᱛᱟᱦᱞᱮ, ᱛᱮᱦᱮᱧ ᱫᱚ ᱥᱚᱛ ᱜᱩᱨᱩᱵᱟᱨ, 5ই ᱡᱩᱱ 2025᱾ ᱛᱮᱦᱮᱧᱟᱜ ᱢᱩᱨᱟᱹᱞᱤ ᱨᱮ ᱥᱤᱨᱡᱚᱱᱤᱭᱟᱹ ᱡᱤᱣᱤ ᱟᱯᱟᱛᱟᱜ ᱠᱟᱛᱷᱟ᱾ ᱜᱩᱨᱩᱵᱟᱨ ᱦᱤᱞᱳᱜ ᱫᱚ ᱜᱩᱨᱩ ᱠᱚ ᱩᱭᱦᱟᱹᱨ ᱠᱚᱣᱟ, ᱜᱩᱨᱩᱣᱟᱜ ᱠᱟᱛᱷᱟ ᱠᱚ ᱫᱷᱮᱭᱟᱱᱟ, ᱟᱨ ᱜᱩᱨᱩᱣᱟᱜ ᱠᱟᱛᱷᱟ ᱜᱮ ᱵᱟᱹᱲᱛᱤ ᱠᱚ ᱜᱟᱞᱚᱪᱟ᱾ ᱚᱱᱟᱛᱮ ᱟᱵᱚ ᱦᱚᱸᱵᱚᱱ ᱜᱟᱞᱚᱪᱮᱜᱼᱟ᱾ ᱢᱟᱲᱟᱝ ᱫᱷᱟᱣᱟᱜ ᱵᱷᱤᱰᱤᱭᱳ ᱨᱮᱦᱚᱸ ᱟᱵᱚ ᱡᱤᱣᱤ ᱥᱚᱢᱯᱚᱨᱠᱮ ᱟᱹᱰᱤ ᱜᱟᱱ ᱠᱤᱪᱷᱩ ᱜᱮᱵᱚᱱ ᱵᱟᱰᱟᱭ ᱟᱠᱟᱜᱼᱟ᱾ ᱡᱤᱣᱤ ᱫᱚ ᱥᱟᱹᱜᱩᱱ ᱡᱩᱜᱽ ᱨᱮ ᱡᱟᱱᱟᱢ ᱞᱮᱱᱟ᱾ ᱧᱟᱢ ᱟᱠᱟᱫ ᱯᱮ ᱛᱚ? ᱥᱟᱹᱜᱩᱱ ᱡᱩᱜᱽ ᱨᱮ ᱡᱤᱣᱤ ᱡᱟᱱᱟᱢ ᱞᱮᱱᱟ᱾ ᱥᱤᱸᱜᱮ ᱡᱩᱜᱽ ᱨᱮ ᱥᱤᱧᱮ ᱚᱯᱮᱞ ᱞᱮᱱᱟ᱾ ᱚᱛᱮ ᱡᱩᱜᱽ ᱨᱮ ᱚᱛᱮᱛ ᱨᱟᱠᱟᱵ ᱞᱮᱱᱟ᱾ ᱵᱟᱞᱮ ᱡᱩᱜᱽ ᱨᱮ ᱪᱟᱸᱫᱚᱭ ᱢᱩᱞᱩᱜ ᱞᱮᱱᱟ᱾ ᱥᱟᱹᱜᱩᱱ ᱡᱩᱜᱽ ᱨᱮ ᱡᱤᱣᱤ ᱠᱚ ᱡᱟᱱᱟᱢ ᱞᱮᱱᱟ᱾ ᱮᱭᱟᱭ ᱢᱟᱦᱟ ᱨᱮᱭᱟᱜ᱾ ᱛᱟᱦᱞᱮ ᱡᱤᱣᱤ ᱵᱮᱜᱚᱨ ᱱᱚᱣᱟ ᱦᱚᱲᱢᱚ ᱵᱮᱠᱟᱨ, ᱟᱨ ᱚᱱᱟ ᱦᱚᱲᱢᱚ ᱵᱮᱜᱚᱨ ᱦᱚᱸ ᱡᱤᱣᱤ ᱵᱮᱠᱟᱨ᱾ ᱦᱚᱲᱢᱚ ᱪᱷᱟᱹᱲᱤ ᱡᱤᱣᱤ ᱪᱮᱫ ᱦᱚᱸ ᱵᱟᱭ ᱠᱟᱹᱢᱤ ᱫᱟᱲᱮᱭᱟᱜᱼᱟ᱾ ᱟᱨ ᱱᱚᱣᱟ ᱫᱚ ᱱᱤᱛ ᱟᱵᱚ ᱡᱤᱣᱤ ᱨᱮ ᱢᱮᱱᱟᱜ ᱵᱚᱱᱟ, ᱱᱤᱛ ᱵᱟᱵᱚᱱ ᱵᱩᱡᱷᱟᱹᱣ ᱧᱟᱢ ᱫᱟᱲᱮᱭᱟᱜᱼᱟ᱾ ᱱᱚᱣᱟ ᱡᱤᱣᱤ ᱦᱚᱲᱢᱚ ᱠᱷᱚᱱ ᱡᱚᱠᱷᱚᱱ ᱥᱟᱦᱟᱜᱼᱟ, ᱩᱱ ᱟᱹᱱᱤᱡ ᱮ ᱵᱩᱡᱷᱟᱹᱣ ᱧᱟᱢᱟ ᱦᱚᱲᱢᱚ ᱛᱤᱱᱟᱹᱜ ᱜᱚᱱᱚᱝ ᱟᱱᱟᱜ ᱠᱟᱱᱟ᱾ ᱟᱹᱰᱤ ᱜᱚᱱᱚᱝ ᱟᱱᱟᱜ ᱠᱟᱱᱟ ᱱᱚᱣᱟ ᱦᱚᱲᱢᱚ᱾ ᱪᱚᱞᱚ ᱛᱟᱦᱞᱮ, ᱛᱮᱦᱮᱧ ᱫᱚ ᱥᱚᱛ ᱜᱩᱨᱩᱵᱟᱨ, ᱥᱚᱛ ᱜᱩᱨᱩᱣᱟᱜ ᱠᱟᱛᱷᱟ ᱟᱡ ᱨᱮᱱ ᱦᱚᱯᱚᱱ ᱠᱚ ᱵᱟᱠᱷᱨᱟ᱾ ᱫᱩᱞᱟᱹᱲ ᱵᱮᱴᱟ ᱠᱚ, ᱩᱭᱦᱟᱹᱨ ᱥᱮ ᱫᱷᱮᱭᱟᱱ, ᱩᱭᱦᱟᱹᱨ ᱥᱮ ᱫᱷᱮᱭᱟᱱ ᱨᱮ ᱛᱟᱦᱮᱸ ᱞᱮᱱ ᱠᱷᱟᱱ ᱥᱟᱺᱜᱤᱧ ᱨᱮ ᱦᱩᱭ ᱠᱟᱛᱮ ᱦᱚᱸ ᱥᱟᱶ ᱨᱮᱜᱮ ᱢᱮᱱᱟᱢᱟ᱾ ᱫᱩᱞᱟᱹᱲ ᱵᱮᱴᱟ, ᱩᱭᱦᱟᱹᱨ ᱥᱮ ᱫᱷᱮᱭᱟᱱ ᱨᱮ ᱛᱟᱦᱮᱸ ᱞᱮᱱ ᱠᱷᱟᱱ ᱥᱟᱺᱜᱤᱧ ᱨᱮ ᱦᱩᱭ ᱠᱟᱛᱮ ᱦᱚᱸ ᱥᱟᱶ ᱨᱮ ᱢᱮᱱᱟᱢᱟ᱾ ᱫᱷᱮᱭᱟᱱᱚᱜ ᱥᱮ ᱩᱭᱦᱟᱹᱨ ᱛᱮ ᱥᱟᱶ ᱨᱮ ᱢᱮᱱᱟᱢ ᱞᱮᱠᱟ ᱜᱮᱢ ᱟᱹᱭᱠᱟᱹᱣᱟ᱾ ᱟᱨ ᱵᱟᱹᱲᱤᱡ ᱠᱟᱹᱢᱤ ᱠᱚᱦᱚᱸ, ᱟᱨ ᱵᱟᱹᱲᱤᱡ ᱠᱚᱦᱚᱸ ᱠᱚᱛᱟᱢ ᱵᱤᱱᱟᱹᱥᱚᱜᱼᱟ᱾ ᱫᱩᱞᱟᱹᱲ ᱵᱮᱴᱟ, ᱩᱭᱦᱟᱹᱨ ᱥᱮ ᱫᱷᱮᱭᱟᱱ ᱨᱮ ᱛᱟᱦᱮᱸ ᱞᱮᱱ ᱠᱷᱟᱱ ᱥᱟᱺᱜᱤᱧ ᱨᱮ ᱦᱩᱭ ᱠᱟᱛᱮ ᱦᱚᱸ ᱥᱟᱶ ᱨᱮ ᱢᱮᱱᱟᱢᱟ᱾ ᱫᱷᱮᱭᱟᱱᱚᱜ ᱥᱮ ᱩᱭᱦᱟᱹᱨ ᱛᱮ ᱥᱟᱶ ᱨᱮ ᱢᱮᱱᱟᱢ ᱞᱮᱠᱟᱢ ᱟᱹᱭᱠᱟᱹᱣᱟ᱾ ᱟᱨ ᱵᱟᱹᱲᱤᱡ ᱠᱟᱹᱢᱤ ᱠᱚᱦᱚᱸ ᱛᱟᱢ ᱵᱤᱱᱟᱹᱥᱚᱜᱼᱟ᱾ ᱚᱱᱟᱛᱮ ᱟᱢ ᱫᱚ ᱫᱤᱱᱟᱹᱢ ᱫᱷᱮᱭᱟᱱᱚᱜ ᱢᱮ᱾ ᱥᱤᱨᱡᱚᱱᱤᱭᱟᱹ ᱡᱤᱣᱤ ᱟᱯᱟᱛ ᱩᱭᱦᱟᱹᱨᱮᱢ᱾ ᱥᱚᱛᱜᱩᱨᱩᱣᱟᱜ ᱛᱮᱦᱮᱧ ᱠᱩᱠᱞᱤ ᱟᱡ ᱨᱮᱱ ᱜᱤᱫᱟᱹᱨ ᱠᱚ ᱵᱟᱠᱷᱨᱟ᱾ ᱥᱟᱺᱜᱤᱧ ᱫᱤᱥᱚᱢ ᱵᱟᱵᱟ ᱜᱤᱫᱟᱹᱨ ᱠᱚ ᱥᱟᱺᱜᱤᱧ ᱨᱮᱱ ᱵᱮᱱᱟᱣ ᱠᱚ ᱞᱟᱹᱜᱤᱫ ᱚᱠᱟᱴᱟᱜ ᱜᱮᱭᱟᱱ ᱮ ᱮᱢᱚᱜ ᱠᱟᱱᱟ? ᱥᱟᱺᱜᱤᱧ ᱫᱤᱥᱚᱢ ᱵᱟᱵᱟ ᱜᱤᱫᱟᱹᱨ ᱠᱚ ᱥᱟᱺᱜᱤᱧ ᱨᱮᱱ ᱵᱮᱱᱟᱣ ᱠᱚ ᱞᱟᱹᱜᱤᱫ ᱚᱠᱟᱴᱟᱜ ᱜᱮᱭᱟᱱᱮ ᱮᱢᱚᱜ ᱠᱟᱱᱟ? ᱛᱮᱞᱟ ᱨᱮ ᱵᱟᱵᱟᱭ ᱢᱮᱱ ᱟᱠᱟᱫᱟ, ᱥᱤᱨᱡᱚᱱᱤᱭᱟᱹ ᱡᱤᱣᱤ ᱟᱯᱟᱛ᱾ ᱛᱮᱞᱟ ᱨᱮ ᱢᱮᱱ ᱟᱠᱟᱫᱼᱟᱭ, ᱡᱤᱣᱤ ᱠᱚ ᱚᱠᱟ ᱞᱮᱠᱟ ᱪᱟᱨᱠᱷᱟ ᱨᱮ ᱵᱷᱮᱜᱟᱨ ᱵᱷᱮᱜᱟᱨ ᱜᱚᱲᱦᱚᱱ ᱟᱛᱮ ᱠᱚ ᱦᱤᱡᱩᱜᱼᱟ, ᱱᱚᱣᱟ ᱨᱮᱱᱟᱜ ᱜᱮᱭᱟᱱ ᱥᱟᱺᱜᱤᱧ ᱫᱤᱥᱚᱢ ᱨᱤᱱᱤᱡ ᱵᱟᱵᱟ ᱜᱮᱭ ᱮᱢᱚᱜᱼᱟ᱾ ᱡᱤᱣᱤ ᱠᱚ ᱚᱠᱟ ᱞᱮᱠᱟ ᱱᱚᱣᱟ ᱪᱟᱨᱠᱷᱟ ᱨᱮ, ᱱᱚᱜᱼᱚᱭ ᱡᱤᱣᱤ ᱜᱩᱡᱩᱜ, ᱡᱚᱱᱚᱢ ᱜᱩᱡᱩᱜ, ᱡᱟᱦᱟᱸ ᱞᱮᱠᱟ ᱢᱟᱹᱱᱢᱤ ᱠᱚ ᱡᱚᱱᱚᱢᱚᱜ ᱠᱟᱱᱟ, ᱜᱩᱡᱩᱜ ᱠᱟᱱᱟ ᱠᱚ, ᱡᱚᱱᱢᱚᱜ ᱠᱟᱱᱟ ᱠᱚ, ᱜᱩᱡᱩᱜ ᱠᱟᱱᱟ ᱠᱚ, ᱱᱚᱜᱼᱚ ᱱᱚᱣᱟ ᱡᱮ ᱪᱟᱨᱠᱷᱟ, ᱱᱚᱣᱟ ᱪᱟᱨᱠᱷᱟ ᱨᱮ ᱵᱷᱮᱜᱟᱨ ᱵᱷᱮᱜᱟᱨ ᱜᱚᱲᱦᱚᱱ᱾ ᱤᱧ ᱦᱚᱧ ᱢᱟᱹᱱᱢᱤ ᱠᱟᱱᱟ, ᱤᱧᱟᱹᱜ ᱢᱩᱴᱷᱟᱹᱱ ᱵᱷᱮᱜᱟᱨ ᱜᱮᱭᱟ, ᱤᱧᱟᱹᱜ ᱜᱚᱲᱦᱚᱱ ᱵᱷᱮᱜᱟᱨ ᱜᱮᱭᱟ᱾ ᱚᱱᱠᱟᱜᱮ ᱡᱟᱦᱟᱸ ᱜᱮ ᱱᱚᱣᱟ ᱫᱷᱟᱹᱨᱛᱤ ᱨᱮ ᱢᱮᱱᱟᱜ ᱵᱚᱱ, ᱱᱩᱠᱩ ᱠᱚ ᱵᱷᱮᱜᱟᱨ ᱵᱷᱮᱜᱟᱨ ᱡᱟᱦᱟᱸ ᱜᱚᱲᱦᱚᱱ ᱟᱛᱮ ᱠᱚ ᱦᱤᱡᱩᱜ ᱠᱟᱱᱟ, ᱱᱚᱣᱟ ᱨᱮᱱᱟᱜ ᱜᱮᱭᱟᱱ ᱜᱮ ᱥᱟᱺᱜᱤᱧ ᱫᱤᱥᱚᱢ ᱨᱤᱱᱤᱡ ᱵᱟᱵᱟ ᱫᱚᱭ ᱮᱢᱚᱜ ᱠᱟᱱᱟ᱾ ᱟᱢᱮᱢ ᱵᱟᱲᱟᱭ ᱟᱠᱟᱜᱼᱟ? ᱱᱤᱛ ᱵᱟᱵᱟᱭ ᱢᱮᱱᱮᱜᱼᱟ, ᱟᱢᱮᱢ ᱵᱟᱲᱟᱭᱟ? ᱵᱟᱵᱟ ᱪᱮᱫ ᱮ ᱢᱮᱱᱮᱜᱼᱟ? ᱦᱮᱸ, ᱟᱢᱮᱢ ᱵᱟᱲᱟᱭᱟ, ᱱᱤᱛ ᱤᱧ ᱵᱟᱢ ᱮᱲᱮ ᱜᱚᱲᱦᱚᱱ ᱨᱤᱱᱤᱡ ᱠᱟᱹᱱᱟᱹᱧ᱾ ᱚᱠᱚᱭ? ᱵᱟᱝ ᱮᱲᱮ, ᱥᱟᱹᱨᱤ᱾ ᱱᱚᱣᱟ ᱢᱟᱲᱟᱝ ᱫᱚ ᱡᱚᱠᱷᱮᱡ ᱤᱧ ᱨᱮ ᱜᱮᱭᱟᱱ ᱵᱟᱭ ᱛᱟᱦᱮᱸ ᱠᱟᱱᱟ, ᱩᱱᱫᱚ ᱪᱷᱤ ᱟᱹᱱᱤᱡ ᱤᱧ ᱛᱟᱦᱮᱸ ᱠᱟᱱᱟ᱾ ᱤᱧ ᱨᱮ ᱡᱚᱠᱷᱚᱱ ᱜᱮᱭᱟᱱ ᱵᱟᱭ ᱛᱟᱦᱮᱸ ᱠᱟᱱᱟ, ᱩᱱᱫᱚ ᱥᱩᱫᱨᱚ ᱨᱤᱱᱤᱡ ᱤᱧ ᱛᱟᱦᱮᱸ ᱠᱟᱱᱟ᱾ ᱟᱨ ᱚᱱᱟ ᱦᱚᱸ ᱢᱟᱲᱟᱝ ᱤᱧ ᱫᱚ ᱵᱳᱭᱥᱚ, ᱟᱹᱰᱤ ᱪᱷᱤ ᱟᱹᱱᱤᱡ, ᱡᱟᱦᱟᱸ ᱫᱚ ᱤᱧ ᱴᱷᱮᱱ ᱜᱮᱭᱟᱱ ᱵᱟᱭ ᱛᱟᱦᱮᱸ ᱠᱟᱱᱟ, ᱪᱮᱫ ᱦᱚᱸ ᱵᱟᱝ ᱛᱟᱦᱮᱸ ᱠᱟᱱᱟ᱾ ᱱᱤᱛ ᱫᱚ ᱥᱤᱨᱡᱚᱱᱤᱭᱟᱹ ᱡᱤᱣᱤ ᱟᱯᱟᱛ ᱦᱮᱡ ᱠᱟᱛᱮ ᱥᱟᱱᱟᱢ ᱞᱮᱠᱟᱱᱟᱜ ᱠᱟᱛᱷᱟ ᱠᱚᱭ ᱞᱟᱹᱭᱮᱜᱼᱟ᱾ ᱥᱟᱺᱜᱤᱧ ᱫᱤᱥᱚᱢ ᱨᱮ ᱛᱟᱦᱮᱱ ᱟᱹᱱᱤᱡ ᱵᱟᱵᱟ ᱱᱚᱰᱮ ᱦᱮᱡ ᱠᱟᱛᱮ ᱥᱟᱺᱜᱤᱧ ᱫᱤᱥᱚᱢ ᱨᱮᱱᱟᱜ ᱥᱟᱱᱟᱢ ᱜᱮᱭᱟᱱ ᱜᱤᱫᱟᱹᱨ ᱠᱚᱭ ᱮᱢᱟ ᱠᱚ ᱠᱟᱱᱟ᱾ ᱥᱟᱱᱟᱢ ᱞᱮᱠᱟᱱᱟᱜ ᱜᱮᱭᱟᱱ ᱜᱤᱫᱟᱹᱨ ᱠᱚᱭ ᱮᱢᱟ ᱠᱚ ᱠᱟᱱᱟ᱾ ᱚᱠᱟᱨᱮ ᱛᱟᱦᱮᱸ ᱠᱟᱱᱟᱭ, ᱚᱠᱟᱨᱮ ᱡᱚᱱᱚᱢ ᱞᱮᱱᱟᱭ, ᱛᱤᱥ ᱡᱩᱜᱽ ᱢᱩᱪᱟᱹᱫᱚᱜᱼᱟ, ᱛᱤᱥ ᱚᱲᱟᱜ ᱛᱮᱵᱚᱱ ᱨᱩᱣᱟᱹᱲᱟ? ᱟᱵᱚ ᱱᱚᱣᱟ ᱫᱤᱥᱚᱢ ᱨᱮᱢᱟ ᱱᱟᱣᱟ ᱯᱮᱲᱟ ᱞᱮᱠᱟ ᱵᱚᱱ ᱦᱮᱡ ᱟᱠᱟᱱᱟ, ᱛᱤᱥ ᱵᱚᱱ ᱨᱩᱣᱟᱹᱲᱟ? ᱱᱚᱝᱠᱟᱱᱟᱜ ᱟᱹᱰᱤ ᱜᱟᱱ ᱠᱟᱛᱷᱟ᱾ ᱡᱟᱦᱟᱸᱭ ᱠᱚ ᱞᱤᱴᱟᱹ ᱵᱷᱤᱰᱤᱭᱳ ᱯᱮ ᱧᱮᱞᱮᱜᱼᱟ, ᱧᱮᱞ ᱤᱫᱤ ᱯᱮ, ᱧᱮᱞ ᱯᱮ ᱦᱟᱸᱜ᱾ ᱱᱚᱣᱟ ᱠᱚ ᱧᱮᱞ ᱛᱮᱜᱮ, ᱱᱚᱣᱟ ᱠᱚ ᱟᱸᱡᱚᱢ ᱛᱮᱜᱮ ᱟᱯᱮᱭᱟᱜ ᱥᱩᱠ ᱟᱯᱮ ᱥᱟᱢᱟᱝ ᱨᱮ ᱦᱤᱡᱩᱜᱼᱟ, ᱧᱮᱞ ᱧᱟᱢᱚᱜᱼᱟ, ᱟᱹᱭᱠᱟᱹᱣᱟᱯᱮ᱾ ᱥᱟᱨ ᱠᱟᱛᱷᱟ ᱟᱹᱰᱤ ᱢᱟᱨᱟᱝ ᱠᱟᱱᱟ ᱢᱩᱨᱟᱹᱞᱤ, ᱠᱚᱢ ᱥᱮ ᱠᱚᱢ ᱯᱚᱱᱭᱟ ᱯᱮᱡᱽ ᱨᱮᱱᱟᱜ᱾ ᱟᱫᱚ ᱚᱱᱟ ᱠᱷᱚᱱᱟᱜ ᱜᱮ ᱥᱟᱨ ᱠᱟᱛᱷᱟ, ᱡᱟᱦᱟᱸ ᱫᱚ ᱥᱟᱨ ᱛᱮᱫ, ᱡᱤᱣᱤᱫ ᱛᱟᱦᱮᱸ ᱠᱟᱛᱮ, ᱡᱤᱣᱤᱫ ᱛᱟᱦᱮᱸ ᱠᱟᱛᱮ ᱦᱚᱲᱢᱚ ᱜᱚᱨᱚᱵ ᱠᱷᱚᱱ ᱜᱚᱞᱟᱣ ᱨᱮᱱᱟᱜ ᱯᱩᱨᱟᱹ ᱥᱟᱹᱛ ᱠᱚᱨᱟᱣ ᱢᱮ᱾ ᱡᱤᱣᱤᱫ ᱛᱟᱦᱮᱸ ᱠᱟᱛᱮ ᱦᱚᱲᱢᱚ ᱜᱚᱨᱚᱵ ᱠᱷᱚᱱ ᱜᱚᱞᱟᱣ ᱨᱮᱱᱟᱜ ᱯᱩᱨᱟᱹ ᱥᱟᱹᱛ ᱠᱚᱨᱟᱣ᱾ ᱱᱚᱣᱟ ᱢᱟᱨᱮ ᱡᱩᱠᱛᱤ ᱨᱮ ᱱᱟᱥᱮ ᱦᱚᱸ ᱢᱟᱭᱟ ᱢᱚᱢᱛᱟ ᱟᱞᱚ ᱛᱟᱦᱮᱱ ᱢᱟ᱾ ᱱᱚᱣᱟ ᱢᱟᱨᱮ ᱡᱩᱠᱛᱤ ᱨᱮ ᱢᱟᱭᱟ ᱢᱚᱢᱛᱟ ᱟᱞᱚ ᱛᱟᱦᱮᱱ ᱢᱟ᱾ ᱫᱚᱥᱟᱨ, ᱥᱟᱨᱪᱟ ᱵᱟᱢ ᱮᱲᱮ ᱵᱮᱱᱟᱣ ᱢᱮ, ᱥᱟᱨᱪᱟ ᱵᱟᱝ ᱮᱲᱮ ᱵᱮᱱᱟᱣ ᱢᱮ᱾ ᱦᱩᱛᱤ ᱠᱚᱨᱮ ᱜᱮᱭᱟᱱ ᱠᱚᱨᱮᱱᱟᱜ ᱵᱷᱩ ᱵᱷᱩ ᱠᱟᱛᱮ᱾ ᱟᱵᱚ ᱵᱚᱱ ᱵᱟᱲᱟᱭᱟ, ᱥᱟᱶᱛᱟ ᱡᱚᱡᱚᱢ ᱦᱩᱛᱤ ᱢᱮᱱᱟᱜ ᱠᱚᱣᱟ᱾ ᱛᱚ ᱩᱱᱠᱩ ᱦᱩᱛᱤ ᱠᱚᱴᱷᱮᱱ ᱱᱚᱣᱟ ᱜᱮᱭᱟᱱ ᱨᱮᱱᱟᱜ ᱵᱷᱩ ᱵᱷᱩ, ᱢᱮᱱᱮᱫ ᱥᱚᱫᱜᱩᱨᱩ ᱡᱟᱦᱟᱸᱭ ᱢᱮᱢᱮᱱ ᱠᱟᱱᱟ, ᱚᱱᱟ ᱜᱮᱭᱟᱱ ᱨᱮᱱᱟᱜ ᱵᱷᱩ ᱵᱷᱩ ᱠᱟᱛᱮ ᱩᱱᱠᱩ ᱠᱚ ᱟᱢ ᱥᱚᱢᱟᱱ ᱵᱟᱝ ᱮᱲᱮ ᱠᱚ ᱵᱮᱱᱟᱣ ᱠᱚ᱾ ᱟᱢ ᱥᱚᱢᱟᱱ ᱩᱱᱠᱩ ᱠᱚᱦᱚᱸ ᱵᱟᱝ ᱮᱲᱮ ᱠᱚ, ᱢᱮᱱᱮᱫ ᱥᱟᱹᱨᱤ ᱠᱚ ᱵᱮᱱᱟᱣ ᱠᱚ᱾ ᱛᱷᱩᱢ ᱢᱮᱱᱟᱜᱼᱟ, ᱥᱚᱫᱜᱩᱨᱩᱵᱟᱨ ᱥᱚᱫᱜᱩᱨᱩᱣᱟᱜ ᱛᱷᱩᱢ ᱵᱚᱦᱚᱜ ᱨᱮ᱾ ᱚᱢᱨᱤᱛ ᱵᱮᱲᱟ ᱨᱮᱱᱟᱜ ᱜᱩᱱ ᱠᱚ ᱵᱟᱰᱟᱭ ᱠᱟᱛᱮ ᱡᱷᱤᱡ ᱵᱷᱟᱱᱰᱟᱨ, ᱥᱤᱧ ᱵᱷᱟᱱᱰᱟᱨ ᱫᱚ ᱵᱟᱝ, ᱡᱷᱤᱡ ᱵᱷᱟᱱᱰᱟᱨ ᱠᱷᱚᱱᱟᱜ ᱟᱢᱟᱜ ᱡᱷᱚᱞᱟ ᱯᱮᱨᱮᱡ ᱟᱹᱱᱤᱡ ᱥᱚᱨᱮᱥ ᱢᱚᱞᱚᱝ ᱟᱹᱱᱤᱡ ᱜᱮ ᱵᱷᱟᱹᱜᱤ᱾ ᱤᱧ ᱫᱚ ᱥᱚᱨᱮᱥ ᱢᱚᱞᱚᱝ᱾ ᱜᱮᱭᱟᱱ ᱛᱮ ᱠᱤᱥᱟᱹᱬᱚᱜ, ᱜᱩᱱ ᱛᱮ ᱠᱤᱥᱟᱹᱬᱚᱜ᱾ ᱚᱢᱨᱤᱛ ᱵᱮᱲᱟ ᱨᱮᱱᱟᱜ ᱜᱩᱱ ᱠᱚ ᱵᱟᱰᱟᱭ ᱠᱟᱛᱮ ᱡᱷᱤᱡ ᱵᱷᱟᱱᱰᱟᱨ ᱠᱷᱚᱱ ᱟᱢᱟᱜ ᱡᱷᱚᱞᱟ ᱯᱮᱨᱮᱡ ᱟᱹᱱᱤᱡ ᱥᱚᱨᱮᱥ ᱢᱚᱞᱚᱝ ᱟᱹᱱᱤᱡ ᱜᱮ ᱵᱷᱟᱹᱵᱤᱜ ᱢᱮ᱾ ᱚᱢᱨᱤᱛ ᱵᱮᱲᱟ ᱛᱷᱩᱢ ᱮᱢᱚᱜᱤᱡ ᱵᱷᱟᱜᱽᱜᱚ ᱵᱤᱫᱷᱟᱛᱟ ᱢᱟᱹᱱᱢᱤ ᱠᱚ ᱞᱟᱹᱭᱟ, ᱞᱤᱠᱷᱚᱱ ᱜᱮ ᱱᱚᱝᱠᱟᱱ ᱛᱟᱭᱟ, ᱜᱚᱲᱦᱚᱱ ᱱᱚᱝᱠᱟᱱ ᱛᱟᱭᱟ᱾ ᱥᱮᱨ ᱪᱟᱣᱞᱮ ᱪᱟᱵᱟ ᱞᱮᱱᱠᱷᱟᱱ ᱪᱟᱞᱟᱜ ᱦᱩᱭᱩᱜᱼᱟ᱾ ᱚᱱᱟᱛᱮ ᱚᱢᱨᱤᱛ ᱵᱮᱲᱟ ᱛᱷᱩᱢ ᱮᱢᱚᱜᱤᱡ ᱵᱷᱟᱜᱽᱜᱚ ᱵᱤᱫᱷᱟᱛᱟ ᱴᱷᱮᱱ ᱠᱷᱚᱱ ᱢᱚᱞᱚᱝ ᱞᱤᱠᱷᱚᱱ ᱦᱟᱛᱟᱣ ᱮ ᱠᱷᱚᱡᱚᱜᱼᱟ᱾ ᱦᱟᱛᱟᱣ ᱡᱚᱝ ᱢᱟᱭ ᱚᱢᱨᱤᱛ ᱵᱮᱲᱟ ᱨᱮ ᱢᱟᱨᱟᱜ ᱨᱟᱜ ᱛᱮ᱾ ᱢᱟᱨᱟᱜ ᱨᱟᱜ ᱛᱮ ᱵᱮᱨᱮᱫ ᱠᱟᱛᱮ ᱢᱚᱞᱚᱝ ᱨᱮ ᱚᱞ ᱡᱚᱝ, ᱢᱚᱞᱚᱝ ᱞᱤᱠᱷᱚᱱ ᱚᱠᱟ ᱞᱮᱠᱟᱭ ᱠᱷᱚᱡᱚᱜᱼᱟ ᱚᱱᱠᱟ ᱜᱮ ᱚᱞ ᱡᱚᱝᱟᱜ᱾ ᱵᱷᱚᱜᱟᱱ ᱦᱟᱲᱟᱢ ᱵᱷᱟᱞᱟ ᱵᱷᱟᱜᱚᱵᱟᱱᱟᱜ ᱨᱩᱯ ᱛᱮ ᱫᱩᱞᱟᱹᱲ ᱵᱟᱦᱟ ᱠᱟᱱᱟᱭ, ᱚᱱᱟᱛᱮ ᱢᱟᱹᱞᱤᱠ ᱵᱮᱱᱟᱣ ᱢᱮ ᱟᱨ ᱟᱹᱭᱫᱟᱹᱨ ᱦᱟᱛᱟᱣ ᱢᱮ᱾ ᱟᱹᱭᱫᱟᱹᱨ ᱦᱟᱛᱟᱣ ᱢᱮ᱾ ᱤᱧ ᱫᱚᱧ ᱡᱤᱣᱤ ᱠᱟᱱᱟ, ᱤᱧ ᱚᱠᱟ ᱞᱮᱠᱟᱧ ᱢᱮᱱᱟ ᱚᱱᱠᱟ ᱜᱮ ᱤᱧᱟᱜ ᱦᱩᱭᱩᱜᱼᱟ᱾ ᱚᱢᱨᱤᱛ ᱵᱮᱲᱟ ᱛᱷᱩᱢ ᱮᱢᱚᱜᱤᱡ ᱵᱷᱟᱜᱽᱜᱚ ᱵᱤᱫᱷᱟᱛᱟ ᱴᱷᱮᱱ ᱠᱷᱚᱱ ᱢᱚᱞᱚᱝ ᱞᱤᱠᱷᱚᱱ ᱦᱟᱛᱟᱣ ᱮ ᱠᱷᱚᱡᱚᱜᱼᱟ᱾ ᱡᱟᱦᱟᱸᱭ ᱦᱟᱛᱟᱣ ᱡᱚᱝ ᱟᱭ᱾ ᱪᱮᱫᱟᱜ ᱥᱮ ᱩᱱ ᱚᱠᱛᱚ ᱵᱷᱚᱞᱟ ᱵᱷᱟᱜᱽᱣᱟᱱᱟᱜ ᱨᱩᱯ ᱛᱮ ᱫᱩᱞᱟᱹᱲ ᱵᱟᱦᱟ ᱠᱟᱱᱟᱭ᱾ ᱚᱱᱟᱛᱮ ᱢᱟᱹᱞᱤᱠ ᱵᱮᱱᱟᱣ ᱢᱮ ᱟᱨ ᱟᱹᱭᱫᱟᱹᱨ ᱦᱟᱛᱟᱣ ᱡᱚᱝ᱾ ᱠᱷᱟᱡᱟᱱᱟ ᱠᱚᱨᱮ ᱫᱚ ᱚᱠᱟ ᱦᱚᱸ, ᱚᱠᱟ ᱨᱮᱦᱚᱸ ᱛᱟᱞᱟ ᱪᱟᱹᱵᱤ ᱞᱟᱜᱟᱣ ᱵᱟᱹᱱᱩᱜᱼᱟ᱾ ᱟᱢ ᱡᱟᱦᱟᱸ ᱛᱤᱱᱟᱹᱜ ᱜᱮ ᱠᱷᱟᱡᱟᱱᱟ ᱦᱟᱛᱟᱣ ᱡᱚᱝ ᱢᱮ, ᱟᱛᱷᱟᱢ ᱠᱷᱟᱡᱟᱱᱟ ᱦᱟᱛᱟᱣ ᱡᱚᱝ ᱢᱮ᱾ ᱰᱷᱩᱞᱟᱹ ᱯᱮᱨᱮᱡ ᱠᱷᱟᱡᱟᱱᱟ ᱦᱟᱛᱟᱣ ᱡᱚᱝ ᱢᱮ᱾ ᱢᱟᱹᱞᱤᱠ ᱵᱮᱱᱟᱜ᱾ ᱚᱠᱟ ᱨᱮᱦᱚᱸ ᱠᱷᱟᱡᱟᱱᱟ ᱠᱚᱨᱮ ᱪᱟᱹᱵᱤ ᱛᱟᱞᱟ ᱞᱟᱜᱟᱣ ᱫᱚ ᱵᱟᱹᱱᱩᱜ᱾ ᱩᱱ ᱚᱠᱛᱚ ᱥᱩᱢᱩᱝ ᱢᱟᱭᱟᱦᱟᱜ ᱵᱟᱦᱟᱱᱟ ᱵᱟᱹᱡᱤ ᱠᱷᱚᱱ ᱥᱟᱦᱟᱨᱮ ᱛᱟᱦᱮᱱ ᱢᱮ᱾ ᱢᱟᱭᱟᱦᱟᱜ ᱵᱟᱦᱟᱱᱟ ᱵᱟᱹᱡᱤ ᱠᱷᱚᱱ ᱥᱟᱦᱟᱨᱮ ᱛᱟᱦᱮᱱ ᱢᱮ᱾ ᱢᱟᱭᱟᱦᱟᱜ ᱵᱟᱦᱟᱱᱟ ᱵᱟᱹᱡᱤ ᱠᱚ ᱵᱟᱹᱜᱤ ᱠᱟᱛᱮ ᱢᱤᱫᱴᱟᱝ ᱜᱮ ᱥᱚᱝᱠᱚᱞᱯᱚ ᱵᱟᱸᱠᱷᱮᱲ ᱚᱱᱛᱚᱨ ᱢᱚᱱᱮ ᱛᱮ ᱨᱚᱲ ᱢᱮ ᱡᱮ ᱤᱧ ᱡᱟᱦᱟᱸ ᱜᱮ ᱠᱟᱹᱱᱟᱹᱧ, ᱡᱟᱦᱟᱸ ᱞᱮᱠᱟᱱᱤᱡ ᱜᱮ ᱠᱟᱹᱱᱟᱹᱧ, ᱥᱤᱨᱡᱚᱱᱤᱭᱟᱹ ᱵᱟᱵᱟ, ᱤᱧ ᱫᱚ ᱟᱢᱤᱡ ᱜᱮ ᱠᱟᱹᱱᱟᱹᱧ᱾ ᱟᱢᱤᱡ ᱠᱟᱹᱱᱟᱹᱧ᱾ ᱤᱧ ᱦᱚᱸ ᱟᱢᱤᱡ ᱠᱟᱹᱱᱟᱹᱧ᱾ ᱤᱧᱟᱜ ᱠᱚᱦᱚᱸ ᱡᱟᱦᱟᱸ ᱜᱮ ᱢᱮᱱᱟᱜ, ᱡᱷᱚᱛᱚ ᱟᱢᱟᱜ ᱜᱮ ᱠᱟᱱᱟ᱾ ᱢᱚᱱᱮ ᱵᱩᱫᱽᱫᱷᱤ ᱵᱟᱵᱟᱦᱟᱜ ᱛᱟᱹᱨᱤ ᱨᱮ ᱮᱢ ᱠᱟᱛᱮ, ᱟᱢᱟᱜ ᱢᱚᱱᱮ ᱵᱩᱫᱽᱫᱷᱤ ᱵᱟᱵᱟᱦᱟᱜ ᱛᱟᱹᱨᱤ ᱨᱮ ᱮᱢ ᱠᱟᱛᱮ, ᱟᱡ ᱨᱮᱜᱮ ᱢᱮᱥᱟ ᱠᱚᱜ ᱢᱮ, ᱟᱡᱤᱡ ᱜᱮ ᱵᱮᱱᱟᱣ ᱠᱚᱜ ᱢᱮ᱾ ᱛᱚᱠᱷᱟᱱ ᱵᱟᱵᱟᱦᱟᱜ ᱥᱟᱱᱟᱢ ᱠᱷᱟᱡᱟᱱᱟ ᱠᱚ ᱟᱢᱟᱜ ᱢᱮᱱᱛᱮ ᱟᱹᱭᱠᱟᱹᱣ ᱦᱮᱡ ᱟᱢᱟ᱾ ᱡᱩᱫᱤᱢ ᱟᱹᱢᱤᱡᱚᱜᱼᱟ, ᱟᱡᱟᱜ ᱡᱟᱦᱟᱸ, ᱟᱡ ᱨᱮ ᱡᱟᱦᱟᱸ ᱠᱚ ᱢᱮᱱᱟᱜᱼᱟ, ᱡᱷᱚᱛᱚ ᱟᱢᱟᱜ ᱠᱟᱱᱟ, ᱟᱢᱟᱜ ᱞᱮᱠᱟᱢ ᱟᱹᱭᱠᱟᱹᱣᱟ᱾ ᱛᱮᱦᱮᱧ ᱥᱚᱫ ᱜᱩᱨᱩᱵᱟᱨ, ᱥᱚᱫ ᱜᱩᱨᱩᱣᱟᱜ ᱦᱤᱛᱞᱟᱹᱭ, ᱦᱤᱛᱞᱟᱹᱭ ᱢᱮᱱᱮᱫ ᱥᱞᱳᱜᱟᱱ, ᱦᱤᱛᱞᱟᱹᱭ ᱢᱮᱱᱟᱜᱼᱟ, ᱥᱮᱵᱟ ᱨᱮ ᱡᱩᱫᱤ ᱥᱟᱨᱛᱷᱚ ᱢᱮᱥᱟ ᱛᱟᱦᱮᱱᱟ, ᱥᱮᱵᱟ ᱨᱮ ᱡᱩᱫᱤ ᱥᱟᱨᱛᱷᱚ ᱢᱮᱥᱟ ᱛᱟᱦᱮᱱᱟ, ᱛᱚ ᱡᱤᱛᱠᱟᱹᱨ ᱨᱮᱦᱚᱸ, ᱡᱤᱛᱠᱟᱹᱨ ᱨᱮᱦᱚᱸ ᱥᱟᱨᱛᱷᱚ ᱢᱮᱥᱟ ᱛᱟᱦᱮᱱᱟ᱾ ᱥᱮᱵᱟ ᱨᱮ ᱡᱩᱫᱤ ᱥᱟᱨᱛᱷᱚ ᱢᱮᱥᱟ ᱛᱟᱦᱮᱱᱟ, ᱛᱚ ᱡᱤᱛᱠᱟᱹᱨ ᱨᱮᱦᱚᱸ ᱢᱮᱥᱟ ᱛᱟᱦᱮᱱᱟ᱾ ᱚᱱᱟᱛᱮ ᱱᱤᱥᱥᱟᱨᱛᱷᱚ, ᱵᱤᱱ ᱥᱟᱨᱛᱷᱚ ᱟᱹᱱᱤᱡ, ᱵᱤᱱ ᱥᱟᱨᱛᱷᱚ ᱥᱮᱵᱟ ᱫᱤᱦᱨᱤ ᱵᱮᱱᱟᱣ ᱢᱮ᱾ ᱵᱤᱱ ᱥᱟᱨᱛᱷᱚ ᱥᱮᱵᱟ ᱫᱤᱦᱨᱤ ᱵᱮᱱᱟᱣ ᱢᱮ᱾ ᱟᱸᱡᱚᱢ ᱠᱮᱜᱼᱟ ᱵᱚᱱ ᱥᱚᱫ ᱜᱩᱨᱩᱵᱟᱨ, ᱥᱚᱫ ᱜᱩᱨᱩᱣᱟᱜ ᱠᱟᱛᱷᱟ᱾ ᱢᱟ ᱮᱱᱠᱷᱟᱱ ᱥᱟᱱᱟᱢ ᱜᱮ ᱟᱹᱰᱤ ᱱᱟᱭᱛᱮ ᱛᱟᱦᱮᱱ ᱛᱟᱵᱚᱱ ᱯᱮ, ᱱᱟᱯᱟᱭ ᱛᱮ ᱛᱟᱦᱮᱱ ᱛᱟᱵᱚᱱ ᱯᱮ᱾ ᱫᱤᱱᱟᱹᱢ ᱜᱮ ᱱᱚᱣᱟ ᱠᱟᱛᱷᱟ ᱠᱚ ᱡᱩᱫᱤ ᱯᱮ ᱟᱸᱡᱚᱢᱟ, ᱱᱚᱣᱟ ᱡᱤᱣᱤᱫ ᱡᱤᱵᱚᱱ ᱵᱚᱫᱚᱞᱚᱜᱼᱟ᱾ ᱥᱩᱠ ᱥᱟᱱᱛᱤ ᱛᱮ ᱥᱟᱨᱮᱲᱚᱜ᱾ ᱥᱟᱢᱟᱝ ᱨᱮ ᱟᱹᱰᱤ ᱨᱟᱹᱥᱠᱟᱹ ᱫᱤᱱ ᱫᱟᱨᱟᱭ ᱠᱟᱱᱟ, ᱚᱸᱰᱮ ᱵᱚᱱ ᱥᱮᱴᱮᱨᱚᱜᱼᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾